ᱟᱹᱞᱤᱧᱟᱜ ᱧᱩᱛᱩᱢ ᱫᱚ ᱥᱚᱨᱤᱛᱟ ᱢᱩᱨᱢᱩ᱾ ᱟᱹᱞᱤᱧ ᱵᱟᱦᱟ ᱯᱷᱟᱨᱢ ᱵᱷᱩᱵᱽᱱᱮᱥᱚᱨ ᱠᱷᱚᱱ ᱦᱟᱸᱜ ᱞᱤᱧ ᱦᱮᱡ ᱟᱠᱟᱱᱟ᱾ ᱱᱚᱰᱮ ᱪᱮᱫ ᱠᱚ ᱪᱮᱠᱟᱭᱟ? ᱛᱮᱦᱮᱧ ᱫᱚ ᱵᱟᱦᱟ ᱮᱱᱮᱡ ᱦᱩᱭᱩᱜ ᱠᱟᱱᱟ᱾ ᱛᱤᱱᱟᱹᱜ ᱨᱟᱹᱥᱠᱟᱹᱢ ᱵᱩᱡᱷᱟᱹᱣ ᱠᱮᱜᱼᱟ? ᱟᱹᱰᱤ ᱜᱟᱱ ᱨᱟᱹᱥᱠᱟᱹ ᱵᱩᱡᱷᱟᱹᱜ ᱠᱟᱱᱟ᱾ ᱵᱟᱨ ᱯᱮ ᱥᱮᱨᱢᱟ ᱱᱤᱛᱚᱜ ᱵᱟᱦᱟ ᱵᱚᱸᱜᱟ ᱱᱚᱰᱮᱱᱟᱜ ᱮᱱᱮᱡ ᱵᱚᱱᱫ ᱛᱟᱦᱮᱸ ᱠᱟᱱᱟ ᱠᱳᱨᱳᱱᱟ ᱤᱭᱟᱹᱛᱮ, ᱟᱨ ᱱᱤᱭᱟᱹ ᱥᱮᱨᱢᱟ ᱫᱚ ᱟᱹᱰᱤ ᱨᱟᱹᱥᱠᱟᱹ ᱡᱟᱠ ᱡᱚᱢᱚᱠ ᱛᱮ ᱦᱩᱭᱩᱜ ᱠᱟᱱᱟ᱾ ᱛᱤᱱᱟᱹᱜ ᱦᱚᱲ ᱠᱚ ᱡᱟᱣᱨᱟ ᱟᱠᱟᱱᱟ ᱵᱤᱴᱤ, ᱞᱟᱹᱭᱟᱢ? ᱦᱚᱸ, ᱟᱹᱰᱤ ᱜᱟᱱ ᱜᱮᱠᱚ ᱡᱟᱣᱨᱟ ᱟᱠᱟᱱᱟ, ᱯᱟᱠᱷᱟᱯᱟᱠᱷᱤ 20,000 ᱫᱚᱠᱚ ᱦᱩᱭᱩᱜᱼᱟ᱾ ᱮᱱᱮᱡ ᱠᱮᱭᱟ ᱯᱮ? ᱦᱚᱸ, ᱮᱱᱮᱡ ᱜᱮᱭᱟ ᱞᱮ᱾ ᱟᱪᱪᱷᱟ, ᱴᱷᱤᱠ᱾ ᱧᱩᱛᱩᱢ ᱫᱚ ᱢᱤᱱᱟ ᱠᱩᱢᱟᱨᱤ ᱢᱩᱨᱢᱩ ᱠᱟᱱᱟ᱾ ᱦᱮᱸ᱾ ᱟᱹᱞᱤᱧᱟᱜ ᱫᱤᱥᱚᱢ ᱚᱲᱟᱜ ᱫᱚ ᱡᱷᱟᱲᱠᱷᱚᱸᱰ ᱡᱟᱢᱛᱟᱲᱟ ᱨᱮ ᱢᱮᱱᱟᱜ ᱛᱟᱹᱞᱤᱧᱟ᱾ ᱵᱟᱯᱞᱟ ᱠᱟᱱᱟᱞᱤᱧ ᱱᱚᱰᱮ ᱡᱷᱤᱡᱽᱡᱚᱱᱫᱚᱨ ᱨᱮ, ᱥᱟᱨᱵᱷᱤᱥ ᱠᱟᱱᱟᱞᱤᱧ ᱵᱷᱩᱵᱽᱱᱮᱥᱚᱨ ᱨᱮ᱾ ᱟᱪᱪᱷᱟ, ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱵᱚᱦᱩᱛ ᱨᱟᱹᱥᱠᱟᱹ ᱟᱹᱭᱠᱟᱹᱜ ᱠᱟᱱᱟ, ᱩᱱᱟᱹᱜ ᱵᱷᱤᱲ ᱦᱩᱭ ᱠᱟᱱᱟ, ᱞᱟᱜᱽᱵᱷᱟᱜᱽ 15,000 ᱞᱳᱠ ᱠᱚ ᱦᱮᱡ ᱠᱟᱱᱟ ᱠᱚ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱦᱚᱞᱟ ᱜᱮ ᱫᱤᱥᱚᱢ ᱠᱷᱚᱱ ᱞᱤᱧ ᱨᱩᱣᱟᱹᱲ ᱠᱟᱱᱟᱞᱤᱧ, ᱟᱹᱞᱤᱧ ᱫᱚ ᱵᱟᱝ ᱜᱮ ᱛᱮᱦᱮᱧ ᱫᱚᱞᱤᱧ ᱪᱟᱞᱟᱜ ᱜᱮᱭᱟ ᱜᱟᱨᱵᱟ ᱧᱮᱞ ᱞᱟᱹᱜᱤᱫ᱾ ᱮᱱᱠᱷᱟᱱ ᱱᱩᱭ ᱫᱚ ᱟᱹᱞᱤᱧ ᱨᱮᱱ ᱦᱟᱥᱵᱮᱱᱰ ᱠᱟᱱᱟᱭ, ᱵᱟᱱᱟ ᱦᱚᱲ ᱱᱚᱰᱮ ᱜᱮᱞᱤᱧ ᱛᱟᱦᱮᱱ ᱠᱟᱱᱟ᱾ ᱵᱟᱹᱵᱩ, ᱡᱚᱦᱟᱨ ᱜᱮ᱾ ᱡᱚᱦᱟᱨ ᱜᱮ᱾ ᱟᱪᱪᱷᱟ, ᱢᱟ ᱞᱟᱹᱭ ᱵᱤᱱ ᱟᱹᱵᱤᱱᱟᱜ ᱨᱟᱹᱥᱠᱟᱹ᱾ ᱦᱚᱸ, ᱟᱹᱞᱤᱧ ᱫᱚ ᱱᱚᱰᱮ ᱥᱮᱠᱨᱮᱴᱟᱨᱤ ᱞᱤᱧ ᱡᱚᱵᱮᱜᱼᱟ᱾ ᱱᱚᱰᱮ ᱟᱹᱰᱤ ᱥᱮᱫᱟᱭ ᱠᱷᱚᱱᱟᱜ ᱱᱚᱰᱮ ᱜᱮᱞᱤᱧ ᱦᱤᱡᱩᱜᱼᱟ᱾ ᱟᱨ ᱡᱚᱛᱚ ᱵᱚᱪᱷᱚᱨ ᱱᱚᱝᱠᱟ ᱜᱮ ᱥᱚᱠᱛᱚ ᱠᱚ ᱵᱷᱤᱲᱚᱜᱼᱟ᱾ ᱟᱹᱰᱤ ᱟᱹᱰᱤ ᱥᱚᱠᱛᱚ ᱢᱚᱡᱽ ᱜᱮ ᱵᱩᱡᱷᱟᱹᱜᱼᱟ ᱱᱚᱰᱮ᱾ ହେଉଛି ବସେନ ଟୁଡୁ, ଆଉ ମୁଁ ଏଇଠି ଭୁବନେଶ୍ୱରରେ ରହୁଛି। ମୁଁ ଏଇନା ମୋ ପିଜି କମ୍ପ୍ଲିଟ୍ କରିକି ଏଇଠି ମୁଁ ଏଇନା କଳିଙ୍ଗ କଲେଜ ଅଫ୍ ଆର୍ଟରେ ଫ୍ୟାକଲ୍ଟି ଅଛି। ଆଉ ଏଇଠି ବାହା ବଙ୍ଗାକୁ ମୁଁ ଏଇଠି ଜଏନ୍ କରିଛି। ଆଉ ଏଇଠି ବହୁତ ଦିନ ହେଲା ଆସିଛି, ବର୍ଷ ବର୍ଷ ଧରିକି ମୁଁ ଏଇଠି ଆସୁଛି। ଆଉ ଏଇଠି ଏତେ ଲୋକ ଦିନକୁ ମାନେ ବର୍ଷକୁ ବର୍ଷ ଏତେ ଲୋକ ଏଠି ଆସୁଛନ୍ତି, ସେଇଟା ଦେଖିକି ବହୁତ ଖୁସି ଲାଗୁଛି। ଆଉ ଏବେ ବି ଆପଣ ଦେଖିପାରୁଥିବେ ଏଠି ବହୁତ ଜଣ ଲୋକ ଏଇଠି ଆଭେଲେବଲ୍ ଅଛନ୍ତି, ଏଇଠି ବହୁତ ଜଣ ଆଭେଲେବଲ୍ ଅଛନ୍ତି ଏଇଠି। ଆଉ ଏଇଠି ସମସ୍ତେ ଏପର୍ଯ୍ୟନ୍ତ ନାଚ ଚାଲିଛି, ଏପର୍ଯ୍ୟନ୍ତ ସରିନି। ସକାଳୁ ବହୁତ ଲୋକ କାମ କରୁଛନ୍ତି, 3 ଦିନ ଧରିକି ପ୍ରୋଗ୍ରାମ ଆମର ଚାଲିଛି। ଆଉ ଦିନ ସାରା ଲୋକମାନେ ଖଟୁଛନ୍ତି ଆଉ ଏଇଠି ଏନ୍ଜୟ ବି କରୁଛନ୍ତି। ᱟᱹᱞᱤᱧᱟᱜ ᱧᱩᱛᱩᱢ ᱫᱚ ᱠᱟᱞᱤᱪᱚᱨᱚᱱ ᱴᱩᱰᱩ᱾ ᱱᱚᱰᱮ ᱚᱠᱟ ᱛᱮᱵᱚᱱ ᱦᱮᱡ ᱟᱠᱟᱱᱟ ᱪᱮᱫ? ᱱᱚᱰᱮ ᱫᱚ ᱵᱟᱦᱟ ᱵᱚᱸᱜᱟ ᱦᱩᱭᱮᱱᱟ, ᱵᱟᱦᱟ ᱵᱚᱸᱜᱟ ᱮᱱᱮᱡ ᱜᱮᱵᱚᱱ ᱦᱮᱡ ᱟᱠᱟᱱᱟ᱾ ᱟᱨ ᱟᱵᱚ ᱫᱚ ᱵᱷᱩᱵᱚᱱᱮᱥᱚᱨ ᱨᱮᱜᱮ ᱵᱚᱱ ᱛᱟᱦᱮᱱᱟ, ᱫᱤᱥᱚᱢ ᱫᱚ ᱛᱟᱵᱚᱱ ᱵᱷᱚᱸᱡᱽ ᱫᱤᱥᱚᱢ᱾ ᱟᱨ ᱜᱤᱫᱽᱨᱟᱹ ᱯᱤᱫᱽᱨᱟᱹ ᱟᱹᱜᱩ ᱠᱟᱛᱮ ᱵᱚᱱ ᱦᱮᱡ ᱟᱠᱟᱱᱟ, ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱟᱨ ᱟᱹᱰᱤ ᱟᱢᱫᱟ ᱦᱚᱲ ᱠᱚ ᱡᱟᱣᱨᱟ